ᱯᱮᱭᱟ ᱫᱷᱚᱨᱚᱢ ᱵᱟᱞᱟ ᱟᱹᱫᱤᱵᱟᱹᱥᱤ ᱡᱟᱦᱟᱸ ᱢᱮᱱᱟᱜ ᱠᱚᱣᱟ, ᱚᱱᱟ ᱫᱷᱚᱨᱚᱢ ᱨᱮ ᱟᱹᱫᱤᱵᱟᱹᱥᱤ ᱢᱮᱱᱟᱜ ᱠᱚᱣᱟ, ᱵᱩᱫᱷᱤᱥᱴ ᱢᱮᱱᱟᱜ ᱠᱚᱣᱟ, ᱦᱤᱱᱫᱩ ᱢᱮᱱᱟᱜ ᱠᱚᱣᱟ, ᱥᱤᱠᱷ ᱢᱮᱱᱟᱜ ᱠᱚᱣᱟ, ᱚᱱᱟ ᱵᱷᱤᱛᱨᱤ ᱨᱮᱦᱚᱸ ᱟᱹᱫᱤᱵᱟᱹᱥᱤ ᱢᱮᱱᱟᱜ ᱠᱚᱣᱟ᱾ ᱩᱱᱠᱩ ᱫᱚ ᱟᱹᱫᱤᱵᱟᱹᱥᱤ ᱥᱟᱨᱴᱤᱯᱷᱤᱠᱮᱴ ᱠᱚ ᱧᱟᱢ ᱫᱟᱲᱮᱭᱟᱜᱼᱟ, ᱚᱱᱟ ᱴᱷᱤᱠ ᱜᱮᱭᱟ᱾ ᱠᱤᱱᱛᱩ ᱥᱩᱯᱨᱤᱢ ᱠᱳᱨᱴ ᱱᱤᱛᱚᱜ ᱡᱟᱦᱟᱸ ᱨᱟᱭ ᱮᱢ ᱟᱠᱟᱫ, ᱚᱰᱚᱠᱚᱜ ᱠᱟᱱᱟ ᱫᱤᱱ ᱜᱮ ᱯᱮᱯᱟᱨ ᱠᱚᱨᱮ ᱠᱚ, ᱡᱮ ᱱᱚᱣᱟ ᱯᱮᱭᱟ ᱡᱟᱹᱛᱤ ᱪᱷᱟᱰᱟ ᱠᱟᱛᱮ ᱚᱫᱚᱨᱥ ᱡᱟᱦᱟᱸ ᱠᱚ ᱛᱟᱦᱮᱱᱟ, ᱩᱱᱠᱩ ᱫᱚ SC ST reservation ᱫᱚ ᱵᱟᱠᱚ ᱧᱟᱢᱟ, ᱚᱱᱟ ᱠᱟᱥᱴ ᱥᱟᱨᱴᱤᱯᱷᱤᱠᱮᱴ ᱵᱟᱠᱚ ᱧᱟᱢᱟ᱾ ᱨᱤᱡᱟᱨᱵᱷᱮᱥᱚᱱ ᱵᱟᱠᱚ ᱟᱹᱜᱩ ᱫᱟᱲᱮᱭᱟᱜᱼᱟ᱾ ᱱᱚᱣᱟ ᱢᱮᱱ, ᱟᱫᱚ ᱱᱚᱣᱟ ᱢᱮᱱᱛᱮ ᱡᱮ ᱟᱵᱚ ᱢᱟ ᱱᱤᱛᱚᱜ ᱫᱷᱟᱹᱨᱤᱡ ᱛᱮ ᱡᱚᱛᱚ ᱦᱚᱲᱟᱜ ᱥᱟᱨᱴᱤᱯᱷᱤᱠᱮᱴ ᱨᱮ ᱠᱟᱥᱴ ᱥᱟᱨᱴᱤᱯᱷᱤᱠᱮᱴ ᱱᱤᱛᱚᱜ ᱜᱮ ᱢᱮᱱᱟᱜᱼᱟ᱾ ᱟᱵᱚ ᱱᱤᱛ ᱯᱚᱨᱡᱚᱱᱛᱚ ᱵᱟᱵᱚ ᱵᱟᱲᱟᱭ ᱞᱮᱠᱷᱟᱱ ᱥᱮ ᱵᱟᱵᱚ ᱩᱭᱦᱟᱹᱨ ᱟᱠᱟᱫ ᱵᱚᱱ ᱥᱩᱨ ᱛᱮ ᱢᱮᱱᱟᱜᱼᱟ ᱥᱟᱨᱱᱟ ᱫᱷᱚᱨᱚᱢ ᱠᱳᱰ ᱟᱞᱮ ᱮᱢᱟ ᱞᱮᱯᱮ᱾ ᱚᱠᱚᱭ ᱜᱟᱶᱛᱟ ᱠᱚ ᱢᱮᱱᱮᱫ ᱛᱟᱦᱮᱸᱫ? ᱪᱤᱞᱤ ᱦᱚᱸ ᱵᱟᱠᱚ ᱢᱮᱱᱮᱫ ᱛᱟᱦᱮᱸᱫ᱾ ᱡᱚᱛᱚ ᱦᱚᱲᱟᱜ ᱥᱟᱨᱴᱤᱯᱷᱤᱠᱮᱴ ᱚᱞ ᱟᱠᱟᱱᱟ Indigenous of the Santal, ᱡᱚᱛᱚ ᱥᱟᱱᱛᱟᱞ, ᱢᱩᱸᱰᱟᱹ, ᱢᱟᱦᱟᱞᱮ᱾ ᱚᱱᱟ ᱩᱭᱦᱟᱹᱨ ᱠᱟᱛᱮ ᱟᱵᱚ ᱡᱩᱫᱤ ᱢᱤᱫᱴᱟᱝ ᱯᱮᱦᱪᱟᱱ ᱫᱚᱨᱠᱟᱨ ᱠᱷᱟᱱ, ᱟᱵᱚ ᱫᱚ ᱥᱟᱨᱱᱟ ᱫᱷᱚᱨᱚᱢ ᱡᱚᱛᱚ ᱠᱟᱱᱟ ᱵᱚᱱ, ᱟᱵᱚ ᱫᱚᱨᱠᱟᱨ᱾ ᱛᱚ ᱱᱚᱣᱟ ᱵᱚ ᱵᱟᱲᱟᱭᱟ, ᱟᱨ ᱟᱵᱚᱣᱟᱜ ᱩᱭᱦᱟᱹᱨ ᱯᱟᱞᱮ ᱱᱚᱣᱟ ᱞᱮ ᱚᱞ ᱞᱮᱠᱷᱟᱱ ᱟᱞᱮ ᱫᱚ ᱨᱤᱡᱟᱨᱵᱷᱮᱥᱚᱱ ᱵᱟᱠᱚ ᱮᱢᱟ ᱞᱮᱭᱟ, ᱚᱱᱟ ᱫᱚ ᱵᱷᱩᱞ ᱠᱟᱱᱟ᱾ ᱟᱵᱚᱣᱟᱜ ᱡᱟᱦᱟᱸ ᱞᱤᱜᱟᱞᱤ ᱢᱮᱱᱟᱜᱼᱟ, ᱥᱚᱝᱵᱤᱫᱷᱟᱱ ᱨᱮ ᱢᱮᱱᱟᱜᱼᱟ 25 ᱦᱤᱥᱟᱹᱵ ᱛᱮ ᱟᱵᱚ ᱫᱚ ᱱᱚᱣᱟ ᱰᱤᱵᱷᱤᱡᱚᱱ ᱧᱟᱢ ᱨᱮᱭᱟᱜ ᱦᱚᱠ, ᱚᱱᱟ ᱵᱚᱱ ᱢᱮᱱᱟ᱾